ᱟᱢᱟᱜ ᱪᱮᱫ ᱧᱩᱛᱩᱢ ᱛᱟᱢ? ᱴᱮᱯᱚ? ᱴᱮᱯᱚ ᱫᱚ ᱵᱟᱝ ᱥᱮᱨ, ᱯᱩᱪᱠᱤ᱾ ᱛᱟ ᱯᱩᱞᱤᱥ ᱦᱮᱡ ᱠᱟᱛᱮ ᱟᱢᱨᱮᱱ ᱩᱥᱛᱟᱫ ᱠᱚ ᱥᱟᱵ ᱤᱫᱤ ᱠᱮᱫᱮᱭᱟ, ᱵᱟᱢ ᱟᱠᱚᱴ ᱞᱮᱫ ᱠᱚᱣᱟ? ᱪᱤᱠᱟᱹᱛᱮᱧ ᱡᱟᱸᱜᱮ ᱠᱚᱣᱟ ᱥᱮᱨ? ᱪᱮᱫᱟᱜ? ᱫᱷᱩᱛᱤ ᱠᱟᱛᱮᱫ᱾ ᱚᱱᱟ ᱵᱮᱯᱟᱨ ᱨᱮᱫᱚ ᱟᱢ ᱫᱚ ᱩᱥᱛᱟᱫ ᱨᱮᱱ ᱩᱥᱛᱟᱫ, ᱦᱮᱸ? ᱤᱧᱮᱢ ᱦᱚᱦᱚ ᱟᱠᱟᱫᱤᱧᱟ ᱥᱮᱨ? ᱨᱟᱡᱩ ᱧᱩᱛᱩᱢᱟᱱ ᱜᱤᱫᱽᱨᱟᱹ ᱟᱲᱟᱜ ᱠᱟᱭ ᱢᱮ᱾ ᱩᱱᱤᱭᱟᱜ ᱧᱩᱛᱩᱢ ᱛᱮ ᱛᱷᱟᱱᱟ ᱰᱟᱭᱨᱤ ᱢᱮᱱᱟᱜᱼᱟ᱾ ᱟᱢ ᱤᱱᱵᱷᱮᱥᱴᱤᱜᱮᱥᱚᱱ ᱮᱢ ᱠᱚᱨᱟᱣ ᱞᱟᱜᱼᱟ? ᱦᱮᱸ ᱥᱮᱨ᱾ ᱢᱟᱫᱷᱚᱵ ᱥᱟᱱᱰᱟᱞᱟᱜ ᱠᱩᱢᱲᱩ ᱟᱠᱟᱱ ᱜᱟᱹᱰᱤ ᱩᱱᱤᱭᱟᱜ ᱜᱮᱨᱮᱡᱽ ᱨᱮ ᱱᱟᱢᱵᱟᱨ ᱯᱟᱞᱴᱟᱣ ᱡᱚᱠᱷᱚᱱ ᱧᱟᱢ ᱟᱠᱟᱱᱟ᱾ ᱚᱱᱟ ᱡᱮ ᱢᱟᱫᱷᱚᱵ ᱥᱟᱱᱰᱟᱞ ᱨᱮᱱ ᱦᱚᱲ ᱟᱛᱮᱫ ᱵᱟᱭ ᱠᱟᱹᱢᱤ ᱟᱠᱟᱫᱟ, ᱵᱟᱲᱟᱭ ᱠᱮᱫᱟᱢ ᱪᱤᱠᱟᱹᱛᱮ? ᱥᱮᱨ, ᱩᱱᱤ ᱢᱟᱛᱟᱞᱟᱜ ᱥᱴᱮᱴᱢᱮᱱᱴ ᱮ ᱮᱢ ᱠᱟᱫᱟᱭ᱾ ᱵᱟᱦ! ᱢᱤᱫᱴᱟᱝ ᱢᱟᱛᱟᱞᱟᱜ ᱥᱴᱮᱴᱢᱮᱱᱴ ᱤᱫᱤ ᱠᱟᱛᱮ ᱟᱢ ᱩᱱᱤ ᱜᱤᱫᱽᱨᱟᱹᱢ ᱮᱨᱮᱥᱴ ᱠᱮᱫᱮᱭᱟ? ᱟᱢ ᱛᱚ ᱜᱚᱢᱠᱮ ᱯᱩᱞᱤᱥᱟᱜ ᱪᱟᱹᱠᱨᱤ ᱨᱮ ᱟᱹᱰᱤ ᱵᱚᱛᱚᱨᱟᱱ ᱦᱚᱲ᱾ ᱟᱸᱡᱚᱢ ᱢᱮ, ᱩᱱᱤ ᱢᱟᱫᱷᱚᱵ ᱥᱟᱱᱰᱟᱞ ᱧᱩᱛᱩᱢᱟᱱ ᱦᱚᱲ ᱛᱮᱫ ᱠᱩᱲᱤᱭᱟᱹ ᱚᱲᱟᱜ ᱨᱟᱹᱯᱩᱫ ᱠᱟᱛᱮ ᱚᱲᱟᱜ ᱵᱮᱱᱟᱣ ᱠᱷᱚᱡᱽ ᱫᱟᱭ᱾ ᱟᱨ ᱠᱩᱲᱤᱭᱟᱹ ᱚᱲᱟᱜ ᱨᱮᱱ ᱦᱚᱲ ᱠᱚ ᱚᱱᱟ ᱵᱟᱝ ᱠᱚ ᱠᱚᱨᱟᱣ ᱦᱚᱪᱚᱣᱟᱜᱼᱟ᱾ ᱩᱱᱠᱩ ᱟᱠᱚᱣᱟᱜ ᱛᱟᱦᱮᱱ ᱴᱷᱟᱶ ᱵᱟᱝ ᱠᱚ ᱟᱫ ᱦᱚᱪᱚᱣᱟᱜᱼᱟ᱾ ᱟᱨ ᱱᱚᱣᱟ ᱠᱷᱟᱹᱛᱤᱨ ᱵᱟᱨ ᱯᱚᱠᱠᱷᱚ ᱠᱟᱹᱭᱡᱟᱹ ᱠᱷᱟᱹᱯᱟᱹᱨᱤ᱾ ᱱᱚᱝᱠᱟᱱ ᱢᱤᱫᱴᱟᱝ ᱠᱮᱥ ᱨᱮ ᱥᱴᱮᱯ ᱦᱟᱛᱟᱣ ᱞᱟᱦᱟ ᱟᱢᱟᱜ ᱞᱟᱹᱠᱛᱤ ᱛᱟᱦᱮᱸ ᱠᱟᱱᱟ ᱵᱷᱤᱛᱨᱤ ᱨᱮᱱᱟᱜ ᱵᱮᱯᱟᱨ ᱵᱟᱰᱟᱭ ᱦᱟᱛᱟᱣ᱾ ᱦᱟᱯᱮᱱ ᱫᱤᱱ ᱨᱮ ᱱᱚᱝᱠᱟᱱ ᱠᱟᱹᱭ ᱟᱞᱚᱵᱤᱱ ᱠᱚᱨᱟᱣᱟ᱾ ᱭᱮᱥ ᱥᱟᱨ᱾ ᱛᱤᱸᱜᱩᱱ ᱢᱮ᱾ ᱫᱤᱥᱟᱹ ᱫᱚᱦᱚᱭ ᱢᱮ, ᱟᱹᱱ ᱟᱹᱨᱤᱭᱟᱜ ᱢᱮᱫ ᱨᱮ ᱠᱩᱲᱤᱭᱟᱹ ᱨᱮᱱ ᱠᱤᱥᱟᱹᱬ ᱟᱨ ᱵᱷᱟᱲᱟᱴᱮ ᱵᱟᱨᱭᱟ ᱜᱮ ᱥᱚᱢᱟᱱ᱾ ᱟᱵᱚᱣᱟᱜ ᱱᱚᱝᱠᱟ ᱚᱠᱟ ᱠᱟᱹᱢᱤ ᱠᱚᱨᱟᱣ ᱵᱟᱝ ᱠᱟᱱᱟ, ᱡᱟᱦᱟᱸᱛᱮ ᱥᱟᱱᱟᱢ ᱢᱟᱹᱱᱢᱤ ᱠᱚ ᱟᱵᱚ ᱪᱮᱛᱟᱱ ᱨᱮ ᱟᱹᱭᱫᱟᱹᱨ ᱠᱚ ᱟᱫ ᱪᱟᱵᱟᱭᱟ᱾ ᱯᱩᱞᱤᱥᱟᱜ ᱟᱸᱜᱤᱵᱷᱟᱨ ᱜᱮ ᱢᱟᱲᱟᱝᱟ, ᱚᱱᱟ ᱟᱞᱚᱢ ᱵᱟᱹᱲᱤᱡ ᱦᱚᱪᱚᱣᱟᱜᱼᱟ᱾ ᱟᱨᱮ ᱱᱤᱞᱩ ᱫᱟ, ᱱᱤᱛᱚᱜ ᱮᱢ ᱦᱮᱡ ᱮᱱᱟ? ᱱᱚᱛᱮ ᱛᱚ ᱠᱟᱹᱠᱤᱢᱩᱱᱤ ᱫᱚᱢᱮ ᱨᱩᱣᱟᱹᱜ ᱠᱟᱱᱟᱭ᱾ ᱠᱟᱠᱤᱢᱩᱱᱤ? ᱱᱤᱞᱩᱢ ᱦᱮᱡ ᱟᱠᱟᱱᱟ? ᱠᱟᱠᱤᱢᱩᱱᱤᱭᱟᱜ ᱪᱮᱫ ᱦᱩᱭ ᱠᱟᱱᱟ ᱰᱟᱠᱛᱟᱨ ᱵᱟᱹᱵᱩ? ᱤᱧ ᱫᱮᱱ᱾ ᱪᱚᱞᱚ᱾ ᱠᱟᱠᱤᱢᱩᱱᱤᱭᱟᱜ ᱪᱮᱫ ᱦᱩᱭ ᱠᱟᱱᱟ ᱰᱟᱠᱛᱟᱨ ᱵᱟᱹᱵᱩ? ᱨᱮᱸᱜᱮᱡ ᱦᱚᱲᱟᱜ ᱡᱟ ᱦᱩᱭᱩᱜ, ᱡᱚᱢ ᱵᱟᱹᱱᱩᱜ, ᱠᱟᱹᱢᱤ ᱡᱟᱹᱥᱛᱤ᱾ Low pressure with acute anemia. ᱨᱟᱱ ᱠᱚᱫᱚ ᱡᱚᱢ ᱦᱚᱪᱚᱭᱮᱢ᱾ ᱫᱟᱲᱮᱭᱟᱜ ᱠᱷᱟᱱᱮ ᱡᱤᱨᱟᱹᱣ ᱢᱮᱛᱟᱭ ᱢᱮ᱾ ᱰᱟᱠᱛᱟᱨ ᱵᱟᱹᱵᱩ, ᱢᱟᱱᱮ? ᱪᱮᱫ? ᱯᱷᱤᱥ ᱵᱟᱝ ᱮᱢ ᱦᱩᱭᱩᱜ ᱛᱟᱢᱟ᱾ ᱨᱟᱱ ᱠᱚᱜᱮ ᱡᱚᱢ ᱦᱚᱪᱚᱭᱮᱢ᱾ ᱪᱮᱫ ᱦᱚᱸ ᱟᱞᱚᱢ ᱪᱤᱱᱛᱟᱹᱭᱟ, ᱡᱷᱚᱛᱚ ᱴᱷᱤᱠᱚᱜᱼᱟ᱾ ᱞᱟᱹᱠᱛᱤ ᱠᱷᱟᱱ ᱞᱟᱹᱭᱟᱞᱮ ᱢᱮ, ᱟᱞᱮ ᱢᱮᱱᱟᱜ ᱞᱮᱭᱟ᱾ ᱯᱚᱛᱚᱵ ᱟᱹᱠᱷᱨᱤᱧ ᱠᱟᱛᱮ ᱨᱟᱱᱮᱢ ᱟᱹᱜᱩᱭᱟ? ᱠᱟᱹᱠᱤ ᱫᱚ ᱟᱢᱨᱮᱱ ᱮᱥᱠᱟᱨ? ᱨᱟᱡᱩ ᱫᱟ᱾ ᱫᱮᱞᱟ᱾ ᱱᱩᱠᱩ ᱢᱟᱹᱱᱢᱤ ᱠᱚ ᱩᱨᱩᱢ ᱫᱚ ᱟᱹᱰᱤ ᱟᱡᱷᱟᱴ ᱜᱮᱭᱟ ᱭᱟ᱾ ᱞᱟᱡ ᱨᱮᱸᱜᱮᱡ ᱟᱛᱮ ᱞᱟᱸᱫᱟ ᱞᱟᱸᱫᱟ ᱛᱮ ᱯᱟᱱᱛᱮ ᱨᱮᱱ ᱢᱟᱹᱱᱢᱤ ᱡᱚᱢᱟᱜ ᱦᱚᱸᱠᱚ ᱪᱟᱯᱟᱞ ᱫᱟᱲᱮᱭᱟᱠᱚᱣᱟ᱾ ᱮᱠᱮᱱ ᱞᱟᱡ ᱨᱮ ᱰᱷᱮᱠᱟ ᱠᱟᱛᱮ ᱠᱚ ᱞᱟᱹᱭᱟ, "ᱛᱮᱦᱮᱧ ᱫᱚ ᱟᱹᱰᱤ ᱠᱟᱡᱟᱠ ᱡᱚᱢ ᱦᱩᱭ ᱟᱠᱟᱱᱟ᱾" ᱫᱚ, ᱨᱟᱱ ᱠᱚ ᱟᱹᱜᱩᱭ ᱢᱮ ᱫᱚ᱾ ᱵᱟᱝ, ᱵᱟᱝ, ᱤᱧ ᱫᱚ ᱟᱫᱚ ᱵᱟᱹᱧ ᱡᱚᱢ ᱫᱟᱲᱮᱭᱟᱜ ᱠᱟᱱᱟ᱾ ᱠᱟᱹᱴᱤᱡ ᱤᱧ ᱠᱟᱹᱢᱤ ᱵᱟᱲᱟ ᱞᱮᱜᱮ ᱥᱮ᱾ ᱜᱤᱛᱤᱡ ᱜᱤᱛᱤᱡ ᱛᱮ ᱛᱤ ᱡᱟᱸᱜᱟ ᱠᱚ ᱨᱟᱦᱟᱣ ᱟᱠᱟᱱ ᱛᱤᱧᱟ᱾ ᱟᱫᱚ ᱟᱞᱚᱢ ᱠᱟᱹᱢᱤᱭᱟ ᱠᱟᱹᱠᱤᱢᱩᱱᱤ, ᱱᱤᱛᱚᱜ ᱫᱚ ᱟᱢᱟᱜ ᱡᱤᱨᱟᱹᱣ᱾ ᱱᱚᱣᱟ ᱫᱚ ᱪᱮᱫ ᱮᱢ ᱞᱟᱹᱭ ᱮᱫᱟ? ᱥᱚᱝᱥᱟᱨ ᱪᱟᱞᱟᱜᱼᱟ ᱪᱤᱠᱟᱹᱛᱮ? ᱟᱢ ᱠᱟᱹᱠᱤᱢᱩᱱᱤ ᱨᱩᱣᱟᱹᱜ ᱠᱟᱱᱟᱭ, ᱢᱤᱫ ᱫᱷᱟᱣ ᱦᱚᱸ ᱵᱟᱢ ᱞᱟᱹᱭ ᱫᱟᱲᱮᱭᱟᱫᱤᱧᱟ᱾ ᱱᱩᱱ ᱫᱤᱱ ᱤᱧᱟᱹᱜ ᱠᱟᱛᱷᱟ ᱠᱟᱹᱴᱤᱡ ᱦᱚᱸ ᱵᱟᱢ ᱩᱭᱦᱟᱹᱨ ᱞᱮᱫᱟ᱾ ᱤᱧ ᱢᱟ ᱟᱢ ᱠᱟᱹᱴᱤᱡ ᱦᱚᱸ ᱵᱟᱹᱧ ᱦᱤᱲᱤᱧ ᱟᱠᱟᱫ ᱢᱮᱭᱟ᱾ ᱤᱧ ᱠᱟᱹᱠᱤ ᱵᱟᱹᱜᱤ ᱠᱟᱛᱮ ᱦᱤᱡᱩᱜ ᱨᱮᱱᱟᱜ ᱩᱯᱟᱹᱭ ᱜᱮ ᱵᱟᱝ ᱛᱟᱦᱮᱸ ᱠᱟᱱ ᱛᱤᱧᱟᱹ ᱨᱩᱢᱤ᱾ ᱤᱧ ᱢᱟ ᱟᱢ ᱥᱟᱶ ᱤᱧ ᱛᱟᱦᱮᱸ ᱠᱚᱜᱼᱟ, ᱟᱢ ᱫᱚ ᱩᱱᱟᱹᱜ ᱜᱮ ᱮᱴᱟᱜ ᱮᱢ ᱢᱚᱱᱮᱧᱟ? ᱟᱢ ᱫᱚ ᱵᱟᱢ ᱵᱩᱡᱽ ᱫᱟᱲᱮᱭᱟᱜ ᱠᱟᱱᱟ ᱨᱩᱢᱤ, ᱟᱞᱮ ᱡᱮ ᱞᱮᱠᱟ ᱮᱴᱠᱮᱴᱚᱬᱮ ᱞᱮ ᱛᱟᱦᱮᱱᱟ, ᱟᱞᱮᱭᱟᱜ ᱡᱟ ᱟᱱᱟᱴ, ᱟᱢ ᱚᱸᱰᱮᱢ ᱪᱟᱞᱟᱣ ᱞᱮᱱᱠᱷᱟᱱ᱾ ᱛᱷᱤᱨᱚᱜ ᱢᱮ, ᱱᱚᱣᱟ ᱠᱚᱫᱚ ᱤᱧ ᱜᱮ ᱵᱟᱰᱟᱭ ᱥᱟᱱᱟ ᱟᱠᱟᱫᱤᱧᱟ᱾ ᱤᱧ ᱛᱚ ᱟᱢ ᱜᱤᱧ ᱵᱟᱰᱟᱭ ᱢᱮᱭᱟ, ᱤᱧ ᱫᱚ ᱟᱢ ᱜᱤᱧ ᱪᱤᱱᱦᱟᱹᱣ ᱢᱮᱭᱟ᱾ ᱟᱢᱟᱜ ᱦᱩᱫᱤᱥ ᱢᱮᱱᱟᱜ ᱛᱟᱢᱟ, ᱟᱹᱠᱷᱤᱨ ᱫᱤᱥᱟᱹ ᱢᱮᱱᱟᱜ ᱛᱟᱢᱟ, ᱤᱧ ᱵᱟᱰᱟᱭᱟᱹᱧ ᱟᱢ ᱟᱹᱰᱤᱢ ᱞᱟᱦᱟᱜᱼᱟ᱾ ᱚᱱᱟ ᱫᱟᱣ ᱫᱚ ᱡᱟᱹᱱᱤᱡ ᱵᱟᱝ ᱦᱤᱡᱩᱜᱼᱟ ᱨᱩᱢᱤ᱾ ᱤᱧᱟᱹᱜ ᱱᱤᱛᱚᱜ ᱜᱮ ᱢᱤᱫᱴᱟᱝ ᱠᱟᱹᱢᱤ ᱞᱟᱹᱠᱛᱤ ᱛᱤᱧ᱾ ᱟᱢᱮᱢ ᱠᱟᱹᱢᱤᱭᱟ? ᱪᱮᱫᱟᱜ? ᱜᱷᱟᱨᱚᱸᱡᱽ ᱨᱮ ᱤᱧᱟᱹᱜ ᱦᱚᱸ ᱟᱺᱜᱤᱵᱷᱟᱨ ᱢᱮᱱᱟᱜᱼᱟ ᱨᱟᱡᱩ ᱫᱟ᱾ ᱤᱧ ᱴᱷᱤᱠ ᱟᱠᱟᱫᱟ, ᱠᱟᱹᱠᱤᱢᱩᱱᱤ ᱟᱫᱚ ᱵᱟᱹᱧ ᱠᱟᱹᱢᱤ ᱦᱚᱪᱚᱣᱟᱭᱟ᱾ ᱟᱢᱟᱜ ᱠᱚᱞᱮᱡᱽ ᱨᱮᱱᱟᱜ ᱪᱮᱫ ᱦᱩᱭᱩᱜᱼᱟ? ᱠᱚᱞᱮᱡᱽ ᱟᱫᱚ ᱵᱟᱹᱧ ᱪᱟᱞᱟᱜᱼᱟ᱾ ᱪᱮᱫ? ᱠᱚᱞᱮᱡᱽ ᱮᱢ ᱵᱟᱹᱜᱤ ᱞᱟᱹᱜᱤᱫ? ᱦᱮᱸ, ᱵᱟᱹᱜᱤ ᱞᱟᱹᱜᱤᱫ᱾ ᱪᱮᱫ ᱢᱮᱱᱟᱜᱼᱟ ᱞᱟᱹᱭ ᱢᱮᱥᱮ ᱠᱚᱞᱮᱡᱽ ᱨᱮ? ᱪᱮᱫ ᱤᱧ ᱧᱟᱢᱟ ᱚᱸᱰᱮ ᱥᱮᱱ ᱠᱟᱛᱮ? ᱮᱠᱮᱱ ᱫᱩᱠ ᱵᱮᱜᱚᱨ᱾ ᱫᱩᱠ? ᱪᱮᱫᱟᱜ? ᱛᱟ ᱵᱟᱝᱠᱷᱟᱱ ᱪᱮᱫ? ᱤᱧ ᱠᱷᱟᱹᱞᱤ ᱠᱷᱟᱹᱞᱤᱭᱟᱜ ᱜᱮ ᱠᱚᱞᱮᱡᱽ ᱤᱧ ᱥᱮᱱᱚᱜᱼᱟ ᱟᱨ ᱠᱟᱹᱠᱤᱢᱩᱱᱤ ᱫᱚ ᱤᱧ ᱞᱟᱹᱜᱤᱫ ᱠᱟᱹᱢᱤ ᱠᱟᱹᱢᱤ ᱛᱮ ᱨᱩᱣᱟᱹ ᱨᱮ ᱧᱩᱨ ᱦᱚᱪᱚᱱ᱾ ᱰᱟᱠᱛᱟᱨ ᱵᱟᱹᱵᱩᱭ ᱞᱟᱹᱭ ᱟᱠᱟᱫᱼᱟ, ᱠᱟᱹᱠᱤᱢᱩᱱᱤᱭᱟᱜ ᱱᱤᱛ ᱫᱚ ᱡᱤᱨᱟᱹᱣ ᱫᱚᱨᱠᱟᱨ ᱠᱟᱱᱟ᱾ ᱟᱢ ᱢᱤᱫᱴᱟᱝ ᱠᱟᱹᱢᱤ ᱤᱢᱟᱹᱧ ᱢᱮ ᱨᱟᱡᱩ ᱫᱟ, ᱡᱟᱦᱟᱸ ᱞᱮᱠᱟᱱ ᱠᱟᱹᱢᱤ, ᱡᱟᱜᱮ ᱠᱩᱲᱟᱹᱭ ᱤᱢᱟᱹᱧᱟ᱾ ᱟᱢ ᱫᱚ ᱟᱹᱰᱤᱢ ᱜᱤᱫᱽᱨᱟᱹ ᱜᱮᱭᱟ᱾ ᱢᱤᱫ ᱫᱷᱟᱣ ᱠᱟᱹᱢᱤ ᱨᱮᱢ ᱡᱚᱯᱲᱟᱣ ᱞᱮᱱᱠᱷᱟᱱ ᱚᱞᱚᱜ ᱯᱟᱲᱦᱟᱣ ᱦᱩᱭᱩᱜᱼᱟ ᱥᱮ ᱪᱮᱛᱟ? ᱚᱱᱟ ᱠᱚ ᱪᱤᱱᱛᱟᱹ ᱫᱚ ᱟᱲᱟᱜ ᱢᱮ᱾ ᱡᱟᱢ ᱠᱚᱨᱟᱣ ᱮᱫᱟ, ᱢᱚᱱᱮ ᱩᱨᱤᱡ ᱠᱟᱛᱮ ᱠᱟᱹᱢᱤ ᱢᱮ᱾ ᱢᱩᱪᱟᱹᱫ ᱫᱚ ᱤᱧ ᱧᱮᱞ ᱦᱚᱪᱚᱣᱟᱹᱧ ᱢᱮ᱾ ᱵᱟᱝ ᱨᱟᱡᱩ ᱫᱟ, ᱚᱱᱟ ᱫᱚ ᱵᱟᱝ ᱦᱩᱭᱩᱜᱼᱟ᱾ ᱤᱧ ᱫᱚ ᱟᱢᱟᱜ ᱠᱟᱛᱷᱟ ᱛᱤᱥ ᱨᱮᱦᱚᱸ ᱵᱟᱹᱧ ᱵᱟᱝ ᱟᱠᱟᱫᱟ, ᱢᱮᱱᱠᱷᱟᱱ ᱱᱚᱣᱟ ᱵᱮᱯᱟᱨ ᱨᱮᱫᱚ ᱜᱚᱴᱟ ᱩᱛᱟᱹᱨ ᱟᱠᱟᱫᱟ᱾ ᱥᱟᱞᱟ ᱜᱚᱴᱟ ᱟᱠᱟᱫᱟᱢ? ᱦᱮᱸ, ᱛᱮᱦᱮᱧ ᱫᱤᱱ ᱨᱮ ᱱᱚᱣᱟ ᱵᱟᱝᱠᱷᱟᱱ ᱪᱤᱞᱤ ᱦᱚᱸ ᱥᱟᱶᱛᱟ ᱨᱮ ᱫᱟᱣ ᱵᱟᱠᱚ ᱮᱢᱟᱢᱟ᱾ ᱤᱧ ᱟᱯᱱᱟᱨᱟᱜ ᱡᱟᱸᱜᱟ ᱛᱮ ᱛᱤᱸᱜᱩ ᱥᱟᱱᱟᱧ ᱠᱟᱱᱟ᱾ ᱟᱢ ᱫᱚ ᱟᱞᱚᱢ ᱡᱟᱸᱜᱮ ᱫᱟᱨᱟᱢᱤᱧᱟ ᱨᱟᱡᱩ ᱫᱟ᱾ ᱮᱸᱰᱮᱠᱷᱟᱱ ᱟᱢ ᱮᱴᱟᱜ ᱡᱟᱦᱟᱸᱭ ᱴᱷᱮᱱ ᱪᱟᱞᱟᱜ ᱢᱮ᱾ ᱳᱦ, ᱤᱧ ᱮᱸᱰᱮᱠᱷᱟᱱ ᱱᱤᱱ ᱫᱤᱱᱤᱧ ᱵᱷᱟᱹᱵᱤ ᱞᱮᱱᱟ ᱟᱢ ᱫᱚ ᱤᱧᱮᱢ ᱫᱩᱞᱟᱹᱲᱟᱹᱧᱟ᱾ ᱟᱢᱟᱜ ᱫᱩᱞᱟᱹᱲ ᱫᱚ ᱵᱮᱱᱟᱣ, ᱢᱤᱪᱷᱟᱹ᱾ ᱟᱨ ᱤᱧ ᱫᱚ ᱞᱮᱞᱦᱟᱭᱤᱡ ᱞᱮᱠᱟ ᱟᱢᱟᱜ ᱠᱟᱛᱷᱟ ᱜᱤᱧ ᱵᱷᱟᱹᱵᱤᱛ ᱠᱟᱱᱟ᱾ ᱤᱧᱟᱹᱜ ᱫᱩᱠ ᱠᱚ ᱧᱮᱞ ᱠᱟᱛᱮ ᱟᱢᱟᱜ ᱪᱮᱫ ᱦᱚᱸ ᱵᱟᱝ ᱦᱩᱭᱩᱜ ᱛᱟᱢᱟ᱾ ᱟᱯᱮ ᱥᱟᱱᱟᱢ ᱠᱚᱯᱮ ᱥᱚᱢᱟᱱ ᱜᱮᱭᱟ᱾ ᱤᱧ ᱞᱟᱹᱜᱤᱫ ᱫᱚ ᱚᱠᱚᱭ ᱦᱚᱸ ᱠᱟᱹᱴᱤᱡ ᱫᱩᱞᱟᱹᱲ ᱵᱟᱹᱱᱩᱜ ᱛᱟᱯᱮᱭᱟ, ᱠᱟᱹᱴᱤᱡ ᱦᱚᱸ ᱵᱷᱟᱵᱽᱱᱟ ᱵᱟᱹᱱᱩᱜ ᱛᱟᱯᱮᱭᱟ᱾ ᱴᱷᱤᱠ ᱢᱮᱱᱟᱜᱼᱟ, ᱤᱧ ᱫᱚᱧ ᱪᱟᱞᱟᱜ ᱠᱟᱱᱟ᱾ ᱟᱨ ᱢᱚᱱᱮ ᱫᱚᱦᱚ ᱠᱟᱜ ᱢᱮ, ᱛᱤᱥ ᱨᱮᱦᱚᱸ ᱟᱫᱚ ᱵᱟᱹᱧ ᱨᱩᱣᱟᱹᱲ ᱦᱤᱡᱩᱜᱼᱟ, ᱟᱨ ᱛᱤᱥ ᱨᱮᱦᱚᱸ ᱧᱮᱯᱮᱞ ᱵᱟᱝ ᱦᱩᱭᱩᱜᱼᱟ ᱟᱢ ᱥᱟᱶᱛᱮ᱾ ᱪᱟᱞᱟᱜ ᱠᱟᱹᱱᱟᱹᱧ᱾ ᱛᱮᱸᱜᱚᱱ ᱢᱮ᱾ ᱚᱠᱟᱛᱮᱢ ᱪᱟᱞᱟᱜᱼᱟ? ᱜᱚᱴᱟ ᱟᱠᱟᱫᱟᱢ? ᱚᱱᱟᱨᱮ ᱟᱢᱟᱜ ᱵᱟᱲᱟᱭ ᱨᱮᱱᱟᱜ ᱫᱚ ᱪᱮᱫ? ᱞᱟᱹᱠᱛᱤ ᱢᱮᱱᱟᱜᱼᱟ᱾ ᱟᱢ ᱛᱚ ᱮᱥᱠᱟᱨ ᱟᱲᱟᱜ ᱜᱤᱰᱤ ᱵᱟᱝ ᱜᱟᱱᱚᱜᱼᱟ᱾ ᱪᱮᱫ ᱠᱚᱨᱟᱣ ᱠᱟᱛᱮ ᱪᱮᱫ ᱮᱢ ᱠᱚᱨᱟᱣ ᱜᱚᱫ ᱠᱟᱜᱼᱟ ᱦᱟᱸᱜ ᱠᱷᱟᱱ? ᱯᱩᱪᱠᱮ! ᱩᱥᱛᱟᱫ! ᱪᱮᱫ ᱪᱤᱠᱟᱹ ᱦᱩᱭᱩᱜᱼᱟ ᱞᱟᱹᱭ ᱢᱮ ᱛᱚ? ᱤᱧᱤᱧ ᱞᱟᱹᱭᱟ ᱪᱮᱫ, ᱱᱤᱞᱩ ᱫᱟ ᱫᱚ ᱠᱟᱹᱢᱤ ᱮᱢᱟᱭ ᱢᱮ᱾ ᱴᱷᱤᱠᱮᱢ ᱞᱟᱹᱭ ᱟᱠᱟᱫᱟ, ᱢᱮᱱᱠᱷᱟᱱ ᱢᱤᱫᱴᱟᱝ ᱟᱹᱨᱡᱤ ᱢᱮᱱᱟᱜᱼᱟ᱾ ᱞᱟᱹᱭᱟᱭ ᱢᱮ, ᱚᱞᱚᱜ ᱯᱟᱲᱦᱟᱜ ᱟᱲᱟᱜ ᱫᱚ ᱵᱟᱝ ᱜᱟᱱᱚᱜᱼᱟ᱾ ᱱᱤᱞᱩ ᱫᱟ, ᱫᱤᱥᱟᱹ ᱛᱟᱦᱮᱱ ᱛᱟᱢᱟ ᱛᱚ? ᱥᱤᱧ ᱫᱚ ᱠᱚᱞᱮᱡᱽ, ᱧᱤᱫᱟᱹ ᱫᱚ ᱠᱟᱹᱢᱤ᱾ ᱫᱤᱥᱟᱹ ᱛᱟᱦᱮᱱ ᱛᱟᱢ ᱢᱟ᱾ ᱮᱸᱰᱮᱠᱷᱟᱱ ᱠᱟᱹᱢᱤ ᱯᱟᱠᱠᱟ᱾ ᱦᱮᱸ ᱫᱳᱥᱛ, ᱯᱟᱠᱠᱟ᱾ ᱭᱟ! ᱯᱩᱪᱠᱮ, ᱥᱠᱨᱩ ᱰᱨᱟᱭᱵᱷᱟᱨ ᱟᱹᱜᱩᱭ ᱢᱮ ᱛᱚ᱾ ᱮᱭ, ᱰᱨᱟᱭᱵᱷᱟᱨ, ᱜᱟᱹᱰᱤ ᱛᱤᱸᱜᱩᱭ ᱢᱮ᱾ ᱱᱤᱞ᱾ ᱚᱠᱚᱭ ᱟᱢ ᱫᱚ? ᱟᱢ ᱛᱚ ᱵᱟᱹᱧ ᱩᱨᱩᱢ ᱞᱮᱫ ᱢᱮᱭᱟ᱾ ᱪᱮᱫ ᱮᱢ ᱞᱟᱹᱭ ᱮᱫᱟ? ᱟᱢ ᱫᱚᱢ ᱵᱷᱩᱞ ᱮᱫᱟ᱾ ᱢᱟ ᱥᱴᱟᱨᱴ ᱢᱮ, ᱫᱮᱞᱟ ᱯᱩᱪᱠᱮ᱾ ᱠᱩᱲᱤᱴᱟᱜ ᱚᱠᱚᱭ ᱜᱩᱨᱩ? ᱚᱱᱟᱨᱮ ᱟᱢᱟᱜ ᱪᱮᱫ ᱞᱟᱹᱠᱛᱤ ᱛᱟᱢ? ᱵᱟᱝ, ᱪᱮᱦᱨᱟ ᱜᱮᱭᱟᱭ ᱛᱚ᱾ ᱛᱷᱤᱨᱚᱜ ᱢᱮ᱾ ᱱᱤᱞ, ᱱᱤᱞ, ᱱᱤᱞ᱾ ᱦᱩᱭ ᱠᱟᱱᱟ ᱱᱤᱞ? ᱯᱞᱤᱡ ᱱᱤᱞ, ᱞᱟᱹᱭ ᱢᱮ, ᱪᱮᱫᱟᱜ ᱤᱧ ᱱᱚᱝᱠᱟᱢ ᱯᱷᱮᱰᱟᱛᱤᱧ ᱠᱟᱱᱟ? ᱤᱧ ᱢᱟᱦᱟ ᱛᱟᱭᱱᱚᱢ ᱢᱟᱦᱟ ᱟᱢ ᱞᱟᱹᱜᱤᱫ ᱛᱟᱺᱜᱤ ᱟᱠᱟᱫᱤᱧ, ᱟᱢ ᱵᱟᱢ ᱦᱮᱡ ᱟᱠᱟᱱᱟ᱾ ᱩᱱ ᱦᱤᱞᱳᱜ ᱰᱟᱦᱟᱨ ᱨᱮ ᱵᱟᱝ ᱩᱨᱩᱢ ᱞᱮᱠᱟᱢ ᱵᱷᱟᱱ ᱠᱮᱜᱼᱟ᱾ ᱪᱮᱫ ᱦᱩᱭ ᱟᱠᱟᱱᱟ ᱟᱢᱟᱜ? ᱟᱞᱟᱝᱟᱜ ᱛᱟᱞᱟᱨᱮ ᱚᱠᱟ ᱞᱮᱠᱟᱱ ᱥᱟᱹᱜᱟᱹᱭ ᱵᱟᱝ ᱛᱟᱦᱮᱸ ᱜᱮ ᱵᱷᱟᱜᱮᱭᱟ᱾ ᱪᱮᱫ ᱮᱢ ᱞᱟᱹᱭ ᱫᱟᱢ? ᱤᱧ ᱫᱚ ᱢᱤᱫᱴᱟᱝ ᱜᱮᱨᱮᱡᱽ ᱨᱮᱱ ᱢᱤᱥᱛᱨᱤ᱾ ᱟᱞᱟᱝᱟᱜ ᱱᱚᱣᱟ ᱫᱩᱞᱟᱹᱲ ᱵᱟᱝ ᱥᱟᱨ ᱥᱟᱹᱜᱩᱱᱚᱜᱼᱟ᱾ ᱤᱧ ᱫᱚ ᱱᱟᱪᱟᱨ ᱚᱲᱟᱜ ᱨᱮᱱ ᱜᱤᱫᱽᱨᱟᱹ, ᱟᱢ ᱫᱚ ᱠᱤᱥᱳᱨ ᱦᱚᱲ᱾ ᱟᱞᱟᱝᱟᱜ ᱛᱟᱞᱟᱨᱮ ᱟᱹᱰᱤ ᱵᱷᱮᱜᱟᱨ᱾ ᱜᱟᱹᱰᱤ ᱢᱟᱹᱞᱤᱠ ᱟᱨ ᱜᱟᱹᱰᱤ ᱢᱤᱥᱛᱨᱤ ᱛᱤᱥ ᱦᱚᱸ ᱵᱟᱹᱠᱤᱱ ᱢᱤᱫ ᱫᱟᱲᱮᱭᱟᱜᱼᱟ᱾ ᱟᱢ ᱫᱚ ᱚᱠᱚᱭ? ᱟᱢ ᱫᱚ ᱪᱮᱫ? ᱤᱧ ᱛᱚ ᱵᱟᱲᱟᱭ ᱵᱟᱹᱧ ᱠᱷᱚᱡ ᱟᱠᱟᱫᱟ᱾ ᱠᱤᱥᱳᱨ ᱦᱚᱲᱟᱜ ᱢᱟ ᱟᱭᱢᱟ ᱞᱮᱠᱟᱱᱟᱜ ᱥᱚᱠ ᱛᱟᱦᱮᱱ ᱛᱟᱠᱚᱣᱟ᱾ ᱚᱱᱟ ᱛᱮᱜᱮ ᱡᱟᱹᱱᱤᱡ ᱫᱩᱞᱟᱹᱲ ᱠᱷᱮᱞᱳᱰᱮᱢ ᱠᱷᱮᱞᱳᱰ ᱟᱠᱟᱫᱟ᱾ ᱠᱷᱮᱞᱳᱰ? ᱟᱯᱮᱭᱟᱜ ᱱᱚᱣᱟ ᱠᱷᱮᱞᱳᱰ ᱨᱮ ᱡᱟᱹᱱᱤᱡ ᱟᱯᱮ ᱟᱹᱰᱤ ᱨᱟᱹᱥᱠᱟᱹ ᱯᱮ ᱵᱩᱡᱷᱟᱹᱣᱟ᱾ ᱢᱮᱱᱠᱷᱟᱱ ᱨᱮᱸᱜᱮᱡ ᱦᱚᱲ ᱫᱚ ᱟᱯᱮ ᱚᱱᱟ ᱠᱷᱮᱞᱳᱰ ᱵᱟᱝ ᱠᱚ ᱥᱟᱦᱟᱣ ᱫᱟᱲᱮᱭᱟᱜᱼᱟ᱾ ᱟᱢ ᱩᱱᱤ ᱥᱟᱹᱨᱤᱜᱮᱢ ᱠᱩᱥᱤᱭᱟᱭᱟ? ᱟᱢ ᱫᱚ ᱪᱮᱫ ᱢᱮᱫ ᱫᱟᱜ ᱧᱮᱞ ᱠᱟᱛᱮ ᱦᱚᱸ ᱵᱟᱢ ᱵᱩᱡᱷᱟᱹᱣ ᱮᱫᱟ? ᱩᱱᱤ ᱞᱟᱹᱭᱟᱭ ᱢᱮ, ᱠᱩᱲᱤ ᱦᱚᱯᱚᱱᱟᱜ ᱫᱩᱞᱟᱹᱲ ᱫᱚ ᱠᱷᱮᱞᱳᱰ ᱫᱚ ᱵᱟᱝ ᱠᱟᱱᱟ, ᱡᱮ ᱠᱷᱮᱞᱳᱰ ᱢᱩᱪᱟᱹᱫ ᱞᱮᱱᱠᱷᱟᱱ ᱟᱢ ᱠᱷᱩᱥᱤ ᱞᱮᱠᱟᱢ ᱪᱟᱯᱟᱫ ᱜᱤᱰᱤ ᱠᱟᱭᱟ ᱯᱩᱛᱩᱞ ᱫᱚ᱾ ᱤᱠᱟᱹ ᱠᱟᱹᱧ ᱢᱮ ᱨᱩᱢᱤ, ᱟᱢ ᱫᱚ ᱮᱴᱟᱜ ᱜᱤᱧ ᱢᱚᱱᱮ ᱞᱮᱫ ᱢᱮᱭᱟ᱾ ᱟᱢ ᱡᱮ ᱩᱱᱟᱹᱜ ᱡᱚᱛᱚ ᱵᱟᱲᱟᱭ ᱛᱩᱞᱩᱡ ᱮᱢ ᱫᱩᱞᱟᱹᱲ ᱞᱮᱫᱮᱭᱟ, ᱱᱚᱣᱟ ᱫᱚ ᱵᱟᱹᱧ ᱦᱩᱫᱤᱥ ᱞᱮᱫᱟ, ᱵᱟᱹᱧ ᱦᱩᱫᱤᱥ ᱞᱮᱫᱟ᱾ ᱤᱧᱤᱧ ᱪᱟᱞᱟᱜᱼᱟ ᱱᱤᱞ ᱴᱷᱮᱱ᱾ ᱳᱥᱛᱟᱫ! ᱱᱚᱣᱟ ᱪᱮᱫ ᱞᱟᱹᱭ ᱢᱮ ᱛᱚ? ᱪᱮᱫ ᱭᱟ? ᱱᱚᱜᱼᱚᱭ ᱧᱮᱞ ᱢᱮ᱾ ᱱᱩᱭ ᱛᱚ ᱱᱤᱞᱩ᱾ ᱯᱟᱱᱛᱮ ᱨᱤᱱᱤᱡ ᱠᱩᱲᱤ ᱧᱮᱞᱮ ᱢᱮ ᱛᱚ, ᱛᱤᱱᱟᱹᱜ ᱪᱚᱨᱚᱠ ᱧᱮᱞᱛᱮ᱾ ᱚᱠᱚᱭ ᱭᱟ? ᱨᱟᱡᱩ ᱫᱟ, ᱱᱤᱞᱩ ᱵᱟᱹᱱᱩᱜ ᱜᱮᱭᱟ? ᱴᱷᱤᱠ ᱚᱠᱛᱚ ᱨᱮᱢ ᱦᱮᱡ ᱟᱠᱟᱱᱟ, ᱟᱢ ᱥᱟᱶ ᱡᱚᱨᱩᱨᱤ ᱠᱟᱛᱷᱟ ᱢᱮᱱᱟᱜᱼᱟ᱾ ᱫᱮᱞᱟ, ᱫᱮᱞᱟ᱾ ᱫᱮᱞᱟ, ᱫᱩᱲᱩᱵ ᱢᱮ᱾ ᱱᱩᱭ ᱛᱤᱨᱞᱟᱹᱢ ᱩᱨᱩᱢᱮᱭᱟ? ᱨᱩᱢᱤ, ᱤᱧ ᱢᱟ ᱩᱱᱤᱭᱟᱜ ᱠᱟᱛᱷᱟ ᱜᱤᱧ ᱢᱮᱛᱟᱢᱟ᱾ ᱤᱧ ᱢᱤᱫ ᱫᱤᱱᱤᱧ ᱧᱮᱞ ᱞᱮᱫᱮᱭᱟ, ᱱᱤᱞᱩ ᱫᱟ ᱥᱟᱶ ᱤᱭᱟᱹᱭᱮᱫ ᱛᱟᱦᱮᱸᱫ᱾ ᱪᱮᱫ ᱵᱮᱯᱟᱨ ᱞᱟᱹᱭ ᱢᱮ ᱛᱚ? ᱯᱷᱳᱴᱳ ᱧᱮᱞ ᱠᱟᱛᱮ ᱦᱚᱸ ᱵᱟᱢ ᱵᱩᱡᱷᱟᱹᱣ ᱫᱟᱲᱮᱭᱟᱜ ᱠᱟᱱᱟ ᱨᱟᱡᱩ ᱫᱟ? ᱵᱟᱱᱟ ᱦᱚᱲ ᱜᱮ ᱟᱹᱰᱤ ᱢᱟᱱᱟᱱ ᱠᱟᱱᱟ ᱠᱤᱱ ᱳᱥᱛᱟᱫ᱾ ᱦᱮᱸ, ᱟᱢ ᱫᱚ ᱛᱷᱤᱨ ᱢᱮ᱾ ᱨᱩᱢᱤ ᱟᱹᱰᱤ ᱠᱤᱥᱟᱹᱬ ᱦᱚᱯᱚᱱ ᱮᱨᱟ, ᱱᱤᱞᱩ ᱡᱟᱹᱱᱤᱡ ᱚᱱᱟ ᱦᱚᱛᱮ ᱛᱮ᱾ ᱥᱟᱦᱟ ᱠᱟᱱᱟ ᱠᱤᱱ᱾ ᱠᱤᱥᱟᱹᱬ ᱦᱚᱯᱚᱱ ᱮᱨᱟ ᱟᱨ ᱨᱮᱸᱜᱮᱡ ᱦᱚᱯᱚᱱ᱾ ᱨᱮᱸᱜᱮᱡ ᱢᱮᱱᱛᱮ ᱵᱟᱭ ᱫᱩᱞᱟᱹᱲᱟᱭᱟ, ᱦᱮᱸ? ᱚᱠᱟ ᱯᱩᱛᱷᱤ ᱨᱮ ᱚᱞ ᱢᱮᱱᱟᱜᱼᱟ ᱭᱟ ᱡᱮ ᱨᱮᱸᱜᱮᱡ ᱦᱚᱲᱟᱜ ᱫᱩᱞᱟᱹᱲ ᱫᱚ ᱵᱟᱝ ᱜᱟᱱᱚᱜᱼᱟ? ᱟᱢ ᱪᱟᱞᱟᱜ ᱢᱮ ᱫᱚ, ᱤᱧ ᱟᱢᱤᱧ ᱠᱟᱛᱷᱟᱧ ᱮᱢᱟᱢ ᱠᱟᱱᱟ᱾ ᱱᱤᱞᱩ ᱩᱱᱤ ᱥᱟᱶ ᱧᱮᱯᱮᱞ ᱜᱮᱭᱟᱭ᱾ ᱠᱟᱹᱠᱤ! ᱟᱢ ᱞᱟᱹᱜᱤᱫ ᱢᱤᱫᱴᱟᱝ ᱱᱟᱯᱟᱭ ᱠᱷᱚᱵᱚᱨ ᱢᱮᱱᱟᱜᱼᱟ᱾ ᱪᱮᱫ ᱭᱟ? ᱯᱳᱭᱞᱳ ᱞᱟᱹᱭ ᱢᱮ ᱛᱚ, ᱟᱢ ᱪᱮᱫ ᱮᱢ ᱤᱥᱤᱱ ᱮᱫᱟ? ᱛᱮᱦᱮᱧ ᱪᱷᱩᱴᱤ ᱢᱟᱦᱟ ᱨᱮ ᱟᱢᱟᱜ ᱛᱤ ᱛᱤᱧ ᱡᱚᱢᱟ᱾ ᱟᱭᱩ, ᱥᱟᱹᱨᱤᱜᱮ ᱤᱧ ᱴᱷᱮᱱᱮᱢ ᱡᱚᱢᱟ? ᱢᱮᱱᱠᱷᱟᱱ ᱛᱮᱦᱮᱧ ᱫᱚ ᱤᱧ ᱫᱚ ᱪᱮᱫ ᱦᱚᱸ ᱵᱟᱹᱧ ᱩᱛᱩ ᱟᱠᱟᱫᱟ, ᱠᱷᱟᱹᱞᱤ ᱡᱷᱤᱸᱜᱟᱹ ᱯᱳᱥᱛᱚ ᱟᱠᱟᱫᱟᱹᱧ᱾ ᱟᱢᱟᱜ ᱛᱤ ᱛᱮ ᱡᱷᱤᱸᱜᱟᱹ ᱯᱳᱥᱛᱚ ᱫᱚ ᱛᱚ ᱟᱫᱟ ᱦᱮ᱾ ᱢᱮᱱᱠᱷᱟᱱ ᱪᱮᱫ ᱨᱟᱹᱥᱠᱟᱹ ᱠᱷᱚᱵᱚᱨ ᱵᱟᱢ ᱞᱟᱹᱭ ᱞᱮᱫᱟ ᱛᱚ? ᱟᱢ ᱫᱚ ᱟᱫᱚ ᱛᱤ ᱨᱟᱯᱟᱜ ᱠᱟᱛᱮ ᱵᱟᱝ ᱤᱥᱤᱱ ᱦᱩᱭᱩᱜ ᱛᱟᱢᱟ᱾ ᱱᱤᱞᱩ ᱞᱟᱹᱜᱤᱫ ᱢᱤᱫᱴᱟᱝ ᱵᱟᱹᱦᱩᱧ ᱧᱮᱞ ᱟᱠᱟᱫᱮᱭᱟ᱾ ᱟᱭᱩ, ᱞᱟᱹᱭᱟᱢ ᱪᱮᱫ ᱭᱟ? ᱮᱸᱰᱮ ᱠᱷᱟᱱᱤᱧ ᱞᱟᱹᱭ ᱮᱫᱟ ᱪᱮᱫ? ᱴᱩᱠ ᱴᱩᱠᱮ ᱵᱟᱹᱦᱩᱭ ᱦᱤᱡᱩᱜᱼᱟ, ᱧᱮᱞᱮᱭᱟᱢ᱾ ᱡᱮᱞᱮᱠᱟᱭ ᱧᱮᱞᱚᱜᱼᱟᱭ, ᱚᱱᱠᱟ ᱜᱮ ᱛᱟᱭ ᱧᱩᱛᱩᱢ᱾ ᱨᱩᱢᱤ᱾ ᱥᱟᱹᱨᱤ ᱥᱮ ᱪᱮᱛᱟ? ᱟᱨᱮ ᱮᱭ, ᱪᱟᱞᱟᱜ ᱠᱟᱱᱟᱢ ᱚᱠᱟᱛᱮ? ᱪᱮᱞᱮᱭᱟ, ᱫᱟᱹᱲ ᱠᱮᱫ ᱫᱚᱢ? ᱫᱩᱞᱟᱹᱲᱟᱭᱟᱢ, ᱟᱨᱦᱚᱸ ᱥᱟᱺᱜᱤᱧ ᱨᱮᱢ ᱴᱷᱮᱞᱟᱣ ᱜᱤᱰᱤ ᱠᱟᱭᱟ? ᱤᱧ ᱫᱚ ᱵᱟᱹᱧ ᱴᱷᱮᱞᱟᱣ ᱜᱤᱰᱤ ᱠᱟᱫᱮᱭᱟ, ᱨᱟᱡᱩ ᱫᱟ᱾ ᱛᱚᱵᱮ ᱪᱮᱫ? ᱟᱸᱡᱚᱢ ᱠᱤᱫᱟᱹᱧ ᱠᱩᱲᱤ ᱢᱟ ᱨᱟᱜ ᱨᱟᱜ ᱛᱮ ᱨᱚᱦᱚᱲ ᱪᱟᱵᱟ ᱟᱠᱟᱱᱟᱭ᱾ ᱮᱭᱟ, ᱟᱢ ᱦᱚᱛᱮ ᱛᱮ ᱢᱤᱫᱴᱟᱝ ᱠᱩᱲᱤᱭᱟᱜ ᱢᱮᱫ ᱫᱟᱜ ᱡᱚᱨᱚᱜ ᱛᱟᱭᱟ, ᱱᱚᱣᱟ ᱠᱤ ᱱᱟᱯᱟᱭᱟ? ᱛᱟᱹᱭ ᱥᱮ ᱪᱮᱛᱟ? ᱠᱤᱥᱳᱨ ᱦᱚᱯᱚᱱ ᱮᱨᱟᱣᱟᱜ ᱩᱱᱤᱭᱟᱜ ᱦᱚᱸ ᱢᱮᱫ ᱫᱟᱜ ᱡᱚᱨᱚᱜ ᱜᱮᱭᱟ? ᱵᱟᱝ ᱛᱟᱦᱮᱱᱟ? ᱮᱭᱟ, ᱢᱮᱫ ᱫᱟᱜ ᱫᱚ ᱨᱮᱸᱜᱮᱡ ᱠᱤᱥᱟᱹᱬ ᱵᱟᱭ ᱵᱟᱛᱟᱣᱟ᱾ ᱟᱢᱟᱜ ᱦᱚᱸᱛᱚ ᱢᱮᱫ ᱨᱮ ᱫᱟᱜ ᱤᱧ ᱧᱮᱞ ᱮᱫᱟ᱾ ᱮᱭ, ᱟᱞᱚᱢ ᱟᱹᱪᱩᱨᱚᱜᱼᱟ, ᱟᱞᱚᱢ ᱟᱹᱪᱩᱨᱚᱜᱼᱟ᱾ ᱠᱚᱭᱚᱜ ᱢᱮ, ᱠᱚᱭᱚᱜ ᱢᱮ ᱤᱧ ᱥᱮᱫ᱾ ᱟᱸᱡᱚᱢ ᱢᱮ, ᱱᱚᱣᱟ ᱫᱚ ᱤᱧ ᱫᱚ ᱵᱟᱹᱧ ᱢᱟᱱᱟᱣ ᱫᱟᱲᱮᱭᱟᱜᱼᱟ᱾ ᱟᱢ ᱠᱷᱟᱹᱛᱤᱨ ᱢᱤᱫᱴᱟᱝ ᱠᱩᱲᱤ ᱠᱚᱥᱴᱚᱭ ᱧᱟᱢᱟᱭ, ᱤᱧ ᱛᱟᱦᱮᱸ ᱛᱮᱫᱚ ᱵᱟᱹᱧ ᱦᱩᱭ ᱦᱚᱪᱚᱣᱟᱜᱼᱟ᱾ ᱨᱟᱡᱩ ᱫᱟ, ᱟᱹᱞᱤᱧ ᱛᱟᱞᱟᱨᱮ ᱟᱹᱰᱤ ᱵᱷᱮᱜᱟᱨ, ᱟᱹᱰᱤ ᱪᱷᱟᱰᱟ ᱜᱮᱭᱟ᱾ ᱚᱱᱟ ᱫᱚ ᱩᱥᱟᱹᱫ᱾ ᱟᱸᱡᱚᱢ ᱟᱠᱟᱫᱟᱹᱧ ᱫᱩᱞᱟᱹᱲ ᱨᱮ ᱚᱱᱟ ᱠᱚᱫᱚ ᱛᱟᱦᱮᱱ ᱜᱮᱭᱟ, ᱢᱮᱱᱠᱷᱟᱱ ᱱᱚᱰᱮ ᱚᱱᱟ ᱠᱚᱫᱚ ᱵᱟᱝ ᱪᱟᱞᱟᱜᱼᱟ᱾ ᱟᱢ ᱪᱟᱞᱟᱜ ᱦᱩᱭᱩᱜ ᱛᱟᱢᱟ᱾ ᱯᱷᱟᱨᱟᱠ ᱛᱟᱦᱮᱱᱟ ᱛᱚ ᱟᱢ ᱜᱮ ᱜᱷᱩᱪᱟᱹᱣ ᱦᱩᱭᱩᱜ ᱛᱟᱢᱟ, ᱩᱥᱟᱹᱫ ᱛᱟᱦᱮᱱᱟ ᱛᱚ ᱟᱢ ᱜᱮ ᱚᱪᱚᱜ ᱦᱩᱭᱩᱜ ᱛᱟᱢᱟ᱾ ᱩᱱᱤᱭᱟᱜ ᱢᱮᱫ ᱨᱮ ᱢᱮᱫ ᱫᱟᱜ ᱟᱢ ᱜᱮ ᱭᱚᱛ ᱜᱤᱰᱤ ᱦᱩᱭᱩᱜ ᱛᱟᱢᱟ, ᱩᱱᱤᱭᱟᱜ ᱢᱚᱪᱟ ᱨᱮ ᱟᱢ ᱜᱮ ᱞᱟᱸᱫᱟ ᱯᱷᱚᱴᱮᱞ ᱦᱩᱭᱩᱜ ᱛᱟᱢᱟ᱾ ᱪᱮᱞᱮᱭᱟ, ᱞᱟᱹᱭ ᱢᱮ, ᱠᱟᱛᱷᱟ ᱮᱢᱟᱹᱧ ᱢᱮ᱾ ᱟᱨᱮ ᱛᱟᱦᱮᱸ ᱦᱚᱪᱚᱱ, ᱛᱟᱦᱮᱸ ᱦᱚᱪᱚᱱ, ᱡᱚᱦᱟᱨ ᱫᱚ ᱵᱟᱝ ᱦᱩᱭᱩᱜᱼᱟ᱾ ᱮᱸᱰᱮᱠᱷᱟᱱ ᱛᱟᱯᱟᱢ ᱠᱷᱟᱹᱯᱟᱹᱨᱤ ᱡᱷᱚᱛᱚ ᱢᱮᱴᱟᱣ ᱮᱱᱟ, ᱦᱮᱸ? ᱨᱟᱡᱩ ᱫᱟ, ᱩᱱᱤ ᱛᱮᱦᱮᱧ ᱟᱞᱮ ᱚᱲᱟᱜ ᱪᱟᱞᱟᱜ ᱤᱧ ᱢᱮᱱ ᱠᱟᱣᱫᱮᱭᱟ, ᱟᱨ ᱥᱟᱱᱟᱢ ᱠᱚ ᱥᱟᱶ ᱤᱧ ᱩᱯᱨᱩᱢ ᱜᱚᱫ ᱠᱟᱭᱟ᱾ ᱵᱷᱟᱜᱮ ᱠᱟᱛᱷᱟ, ᱛᱟ ᱚᱱᱟ ᱫᱚ ᱛᱤᱨᱮ? ᱱᱤᱛᱚᱜ ᱜᱮ᱾ ᱵᱮᱥ, ᱵᱮᱥ, ᱮᱸᱰᱮᱠᱷᱟᱱ ᱱᱤᱞᱩ, ᱟᱢ ᱫᱚ ᱪᱟᱞᱟᱜ ᱢᱮ ᱫᱚ᱾ ᱮᱭᱟ, ᱩᱱᱤ ᱫᱚ ᱤᱧᱤᱧ ᱥᱮᱴᱮᱨ ᱦᱚᱴᱚ ᱠᱟᱭᱟ, ᱩᱱᱤ ᱥᱟᱶ ᱛᱷᱚᱲᱟ ᱠᱟᱛᱷᱟ ᱢᱮᱱᱟᱜ ᱛᱤᱧᱟ᱾ ᱟᱢ ᱩᱱᱤ ᱵᱟᱯᱞᱟ ᱠᱟᱛᱮᱢ ᱥᱩᱠ ᱫᱟᱲᱮᱭᱟᱜᱼᱟ ᱛᱚ? ᱤᱧ ᱫᱚ ᱩᱱᱤ ᱪᱷᱟᱲᱟ ᱵᱟᱹᱧ ᱵᱟᱧᱪᱟᱣ ᱫᱟᱲᱮᱭᱟᱜᱼᱟ, ᱨᱟᱡᱩ ᱫᱟ᱾ ᱟᱯᱮ ᱫᱚ ᱠᱤᱥᱟᱹᱬ ᱦᱚᱲ, ᱡᱟᱦᱟᱸ ᱥᱩᱠ ᱟᱨ ᱟᱨᱟᱢ ᱛᱟᱞᱟ ᱛᱮᱯᱮ ᱦᱚᱲ ᱟᱠᱟᱱᱟ, ᱚᱱᱟ ᱚᱠᱟᱴᱟᱜ ᱦᱚᱸ ᱯᱟᱞᱮᱱ ᱱᱤᱞᱩ ᱟᱢ ᱵᱟᱭ ᱮᱢ ᱫᱟᱲᱮᱭᱟᱢ᱾ ᱤᱧ ᱥᱩᱫᱷᱩ ᱩᱱᱤᱭᱟᱜ ᱫᱩᱞᱟᱹᱲ ᱜᱤᱧ ᱧᱟᱢ ᱠᱟᱱᱟ, ᱨᱟᱡᱩ ᱫᱟ᱾ ᱛᱤᱨᱞᱟᱹᱣᱟᱜ ᱡᱤᱭᱚᱱ ᱨᱮ ᱡᱟᱶᱟᱭᱟᱜ ᱫᱩᱞᱟᱹᱲ ᱠᱷᱚᱱᱟᱜ ᱢᱟᱨᱟᱝ ᱡᱤᱱᱤᱥ ᱟᱨ ᱪᱮᱫ ᱢᱮᱱᱟᱜᱼᱟ? ᱵᱟᱦ, ᱤᱧ ᱫᱚ ᱟᱢ ᱴᱷᱮᱱ ᱟᱫᱚ ᱪᱮᱫ ᱦᱚᱸ ᱵᱟᱲᱟᱭ ᱵᱟᱹᱧ ᱧᱟᱢ ᱠᱟᱱᱟ᱾ ᱱᱤᱛ ᱫᱚ ᱠᱷᱟᱹᱞᱤ ᱟᱢᱨᱮᱱ ᱚᱲᱟᱜ ᱦᱚᱲ ᱥᱟᱶᱛᱮ ᱠᱟᱹᱴᱤᱡ ᱤᱧ ᱜᱟᱞᱢᱟᱨᱟᱜ ᱞᱟᱹᱜᱤᱫ᱾ ᱟᱯᱮ ᱯᱮ ᱛᱟᱦᱮᱱᱟ ᱚᱠᱟᱨᱮ? 2B ᱵᱟᱞᱤᱜᱚᱸᱡᱽ ᱨᱳᱰ᱾ ᱟᱢ ᱵᱟᱵᱟᱣᱟᱜ ᱧᱩᱛᱩᱢ? ᱢᱟᱫᱷᱚᱵ ᱥᱟᱱᱟᱞ᱾ ᱪᱮᱫ ᱮᱢ ᱞᱟᱹᱭ ᱠᱮᱫᱟ? ᱡᱟᱦᱟᱸᱭ ᱚᱲᱟᱜ ᱵᱮᱱᱟᱣ ᱨᱮᱱᱟᱜ ᱵᱮᱵᱥᱟᱭ ᱜᱮᱭᱟ? ᱦᱮᱸ᱾ ᱥᱟᱹᱨᱤ ᱥᱮ ᱪᱮᱛᱟ? ᱵᱟᱝ ᱢᱟᱱᱮ ᱴᱷᱤᱠ᱾ ᱵᱟᱝ, ᱵᱟᱝ ᱵᱟᱵᱟ, ᱩᱱᱠᱩ ᱥᱟᱶ ᱫᱟᱞ ᱛᱟᱯᱟᱢ ᱟᱞᱚᱢ ᱪᱟᱞᱟᱜᱼᱟ᱾ ᱛᱤᱱᱟᱹᱜ ᱠᱤᱪᱷᱩ ᱛᱟᱦᱮᱱᱟ ᱩᱱᱠᱩ ᱴᱷᱮᱱ, ᱢᱩᱪᱟᱹᱫ ᱨᱮ ᱪᱮᱫ ᱠᱷᱚᱱ ᱪᱮᱫ ᱦᱩᱭᱩᱜᱼᱟ᱾ ᱪᱮᱫ ᱦᱚᱸ ᱵᱟᱝ ᱦᱩᱭᱩᱜᱼᱟ, ᱞᱟᱹᱠᱛᱤ ᱦᱩᱭ ᱞᱮᱱᱠᱷᱟᱱ ᱛᱟᱯᱟᱢ ᱵᱟᱠᱷᱟᱡ᱾ ᱱᱚᱣᱟ ᱩᱢᱮᱨ ᱨᱮᱜᱮ ᱛᱚ ᱫᱟᱞ ᱛᱟᱯᱟᱢ ᱜᱮᱭᱟ ᱠᱚ᱾ ᱵᱟᱝ, ᱵᱟᱝ, ᱵᱟᱝ᱾ ᱟᱯᱮ ᱠᱷᱟᱹᱞᱤ ᱯᱮ ᱜᱟᱞᱢᱟᱨᱟᱣᱟ, ᱱᱩᱭ ᱠᱚᱲᱟ ᱜᱤᱫᱽᱨᱟᱹ ᱡᱚᱢᱟᱜ ᱫᱚ ᱵᱟᱯᱮ ᱮᱢᱟᱭᱟ? ᱫᱮᱱ ᱥᱮ, ᱠᱟᱡᱟᱠ ᱨᱮᱸᱜᱮᱡ ᱟᱠᱟᱫᱤᱧᱟ᱾ ᱪᱮᱫ ᱱᱟᱯᱟᱭ ᱜᱤᱫᱽᱨᱟᱹ᱾ ᱤᱧ ᱱᱤᱛᱚᱜ ᱜᱤᱧ ᱟᱹᱜᱩᱭᱮᱫᱟ ᱵᱟᱵᱟ ᱡᱚᱢᱟᱜ, ᱟᱢ ᱫᱩᱲᱩᱵ ᱢᱮ ᱵᱟᱵᱟ᱾ ᱥᱤᱵᱤᱞᱟᱢᱟᱹᱧ ᱫᱩᱞᱟᱹᱲᱟᱢᱟᱹᱧ, ᱥᱤᱵᱤᱞᱟᱢᱟᱹᱧ ᱫᱩᱞᱟᱹᱲᱟᱢᱟᱹᱧ, ᱟᱢ ᱜᱮ ᱪᱤᱧ ᱫᱚ ᱢᱮ᱾ ᱦᱮᱸ? ᱦᱮᱸ? ᱨᱩᱢᱤ ᱨᱮᱱ ᱜᱟᱛᱮ᱾ ᱟᱢᱟᱜ ᱧᱩᱛᱩᱢ ᱫᱚ ᱪᱮᱫ? ᱱᱤᱞᱟᱧᱡᱚᱱ᱾ ᱚ, ᱚ᱾ ᱱᱩᱭ ᱠᱩᱲᱤ ᱜᱤᱫᱽᱨᱟᱹ ᱪᱮᱫ ᱮᱢ ᱢᱮᱛᱟᱭᱟ? ᱠᱚᱲᱟ ᱜᱤᱫᱽᱨᱟᱹ ᱦᱚᱦᱚ ᱟᱹᱜᱩ ᱠᱟᱛᱮ ᱟᱭᱟᱜ ᱜᱮ ᱯᱟᱛᱛᱟ ᱵᱟᱹᱱᱩᱜᱼᱟ᱾ ᱡᱚᱢ ᱢᱮ ᱵᱟᱵᱟ, ᱦᱳᱭ᱾ ᱡᱷᱚᱛᱚ ᱜᱮ ᱡᱚᱢ ᱦᱩᱭᱩᱜ ᱛᱟᱢᱟ᱾ ᱮᱭ, ᱟᱢ ᱚᱠᱟᱨᱮᱢ ᱛᱟᱦᱮᱱᱟ? ᱥᱟᱢᱟᱝ ᱨᱮ, ᱚᱱᱟ ᱢᱩᱱᱜᱟᱹᱰᱟᱸᱜᱟ ᱟᱛᱳ ᱨᱮ᱾ ᱱᱮ, ᱡᱚᱢ ᱢᱮ᱾ ᱦᱟᱯᱮ, ᱢᱩᱱᱜᱟᱹᱰᱟᱸᱜᱟ ᱚᱠᱟ ᱚᱲᱟᱜ? ᱦᱮᱸ, ᱢᱟᱱᱚᱫᱟ ᱢᱩᱨᱢᱩᱣᱟᱜ᱾ ᱟᱢᱟᱜ ᱥᱟᱦᱚᱥ ᱛᱚ ᱠᱚᱢ ᱵᱟᱝ? ᱩᱰᱩᱠᱚᱜ ᱢᱮ᱾ ᱵᱟᱵᱟ! ᱢᱤᱫᱴᱟᱝ ᱠᱩᱲᱤ ᱚᱲᱟᱜ ᱨᱮᱱ ᱜᱤᱫᱽᱨᱟᱹ ᱢᱟᱫᱚᱵ ᱥᱟᱱᱟᱞ ᱜᱤᱫᱽᱨᱟᱹ ᱚᱲᱟᱜ ᱫᱩᱲᱩᱵ ᱠᱟᱛᱮ ᱜᱚᱞᱯᱚᱭᱮᱫᱟᱭ᱾ ᱩᱰᱩᱠᱚᱜ ᱢᱮ᱾ ᱵᱟᱵᱟ! ᱵᱟᱵᱟ, ᱩᱱᱤ ᱫᱚ ᱤᱧᱤᱧ ᱠᱞᱟᱥᱢᱮᱴ᱾ ᱠᱩᱲᱤ ᱚᱲᱟᱜ ᱨᱮᱱ ᱜᱤᱫᱽᱨᱟᱹ ᱟᱢᱤᱡ ᱜᱟᱛᱮ ᱵᱟᱭ ᱦᱩᱭ ᱫᱟᱲᱮᱭᱟᱜᱼᱟ᱾ ᱟᱸᱡᱚᱢ ᱢᱮ, ᱨᱩᱢᱤ ᱟᱢᱟᱜ ᱠᱞᱟᱥ ᱨᱮ ᱯᱟᱲᱦᱟᱣ ᱞᱮᱱ ᱨᱮᱦᱚᱸ ᱟᱢ ᱩᱱᱤ ᱥᱚᱢᱟᱱ ᱫᱚ ᱵᱟᱝ᱾ ᱟᱢ ᱱᱤᱛᱚᱜ ᱮᱢ ᱪᱟᱞᱟᱣ ᱫᱟᱲᱮᱭᱟᱜᱼᱟ᱾ ᱱᱤᱞ! ᱱᱤᱞ! ᱢᱟᱛᱠᱟᱱ, ᱩᱱᱤ ᱠᱚᱲᱟᱴᱟᱜ ᱥᱟᱶ ᱚᱱᱠᱟ ᱥᱟᱹᱜᱟᱹᱭ ᱟᱞᱚᱢ ᱫᱚᱦᱚᱭᱟ᱾ ᱟᱢ ᱛᱤᱸᱜᱩ ᱟᱠᱟᱱᱟᱢ ᱪᱮᱫᱟᱜ? ᱚᱰᱚᱠᱚᱜ ᱢᱮ ᱫᱚ᱾ ᱨᱩᱢᱤ! ᱦᱟᱯᱮ, ᱟᱫᱚ ᱫᱟᱭᱟ ᱩᱫᱩᱜ ᱵᱟᱝ ᱦᱩᱭᱩᱜ ᱛᱟᱢᱟ᱾ ᱢᱟᱫᱷᱚᱵ ᱥᱟᱱᱰᱟ᱾ ᱨᱮᱱ ᱦᱚᱯᱚᱱ ᱮᱨᱟ ᱢᱤᱫᱴᱟᱝ ᱠᱩᱲᱤᱭᱟᱹ ᱨᱮᱱ ᱵᱟᱹᱞᱴᱟᱹ ᱜᱤᱫᱽᱨᱟᱹ ᱥᱟᱶ, ᱮᱸᱰᱮᱠᱷᱟᱱ ᱚᱠᱟ ᱢᱟᱹᱱ ᱦᱚᱸ ᱵᱟᱝ ᱛᱟᱦᱮᱱᱟ᱾ ᱛᱚ, ᱵᱷᱤᱛᱨᱤ ᱪᱟᱞᱟᱜ ᱢᱮ᱾ ᱟᱫᱚ ᱛᱤᱥ ᱦᱚᱸ ᱚᱱᱟ ᱠᱟᱛᱷᱟ ᱵᱟᱹᱧ ᱟᱸᱡᱚᱢ ᱢᱟ᱾